ᱥᱟᱱᱟᱢ ᱜᱟᱛᱮ ᱠᱚ, ᱜᱞᱳᱵᱟᱞ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱤᱧ ᱜᱮ ᱯᱚᱧᱪᱩ ᱴᱩᱰᱩ᱾ ᱛᱮᱦᱮᱧ ᱫᱚ ᱵᱟᱨᱤᱯᱚᱫᱟ ᱥᱨᱩᱛᱤ ᱵᱷᱚᱵᱚᱱ, ᱥᱚᱦᱤᱫ ᱥᱨᱩᱛᱤ ᱵᱷᱚᱵᱚᱱ ᱨᱮ ᱤᱱᱰᱤᱡᱤᱱᱤᱭᱟᱥ ᱥᱚᱨᱴ ᱯᱷᱤᱞᱢ ᱦᱩᱭᱩᱜ ᱠᱟᱱᱟ, ᱚᱱᱟᱜᱮ ᱥᱟᱱᱟᱢ ᱠᱚᱧ ᱫᱮᱠᱷᱟᱣ ᱵᱚᱱᱟ᱾ ᱱᱚᱣᱟ ᱫᱚ ᱦᱩᱭᱩᱜ ᱠᱟᱱᱟ ᱢᱤᱫᱴᱤᱡ ᱜᱮᱴ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ 2022 ᱥᱟᱞ ᱨᱮᱱᱟᱜ ᱠᱟᱱᱟ᱾ ᱴᱷᱤᱠ ᱜᱮᱭᱟ, ᱪᱚᱞᱚ ᱛᱟᱦᱚᱞᱮ ᱵᱷᱤᱛᱨᱤ ᱥᱮᱱᱤᱧ ᱫᱮᱠᱷᱟᱣ ᱵᱚᱱᱟ᱾ ᱱᱚᱜᱼᱚᱭ ᱜᱮᱴ ᱵᱚᱱ ᱧᱮᱞᱮᱫ ᱜᱮᱭᱟ᱾ ᱴᱷᱤᱠ ᱜᱮᱭᱟ, ᱪᱚᱞᱚ ᱵᱷᱤᱛᱨᱤ ᱥᱮᱫ ᱵᱚ ᱪᱟᱞᱟᱣ ᱞᱮᱱ ᱜᱮ᱾ ᱱᱚᱜᱼᱚ ᱱᱚᱛᱮ ᱡᱟᱦᱟᱸ ᱥᱮᱫ ᱵᱚᱱ ᱧᱮᱞᱮᱫᱼᱟ, ᱱᱚᱛᱮ ᱫᱚ ᱩᱯᱟᱹᱞ ᱢᱟᱴᱷ ᱦᱮᱡ ᱟᱠᱟᱱᱟ᱾ ᱥᱟᱱᱟᱢ ᱠᱚᱜᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱣᱟ ᱫᱚ ᱥᱚᱦᱤᱫ ᱥᱨᱩᱛᱤ ᱵᱷᱚᱵᱚᱱ᱾ ᱟᱨ ᱱᱚᱰᱮ ᱫᱚ ᱥᱯᱮᱥᱟᱞ ᱥᱮᱞᱯᱷᱤ ᱞᱟᱹᱜᱤᱫ ᱠᱚ ᱫᱚᱦᱚ ᱠᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱥᱚᱨᱴ ᱯᱷᱤᱞᱢ ᱯᱷᱮᱥᱴᱤᱵᱷᱮᱞ ᱦᱩᱭᱩᱜ ᱠᱟᱱᱟ᱾ ᱟᱹᱰᱤᱜᱟᱱ ᱟᱞᱵᱚᱢ ᱟᱨ ᱱᱚᱜᱼᱚᱭ ᱛᱚᱨᱟᱝ ᱵᱚᱱ ᱧᱮᱞ ᱫᱟᱲᱮᱭᱟᱜ ᱠᱟᱱ ᱜᱮᱭᱟ, ᱚᱸᱰᱮ ᱫᱚ ᱥᱮᱞᱯᱷᱤ ᱠᱚᱠᱚ ᱦᱟᱛᱟᱣᱮᱫᱼᱟ᱾ ᱱᱚᱜᱼᱚ ᱱᱚᱰᱮ ᱫᱚ ᱥᱯᱮᱥᱟᱞ ᱥᱮᱞᱯᱷᱤ ᱞᱟᱹᱜᱤᱫ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱡᱟᱦᱟᱸ ᱛᱤᱱᱟᱹᱜ ᱵᱮᱠ ᱥᱟᱭᱤᱰ ᱨᱮᱵᱚᱱ ᱧᱮᱞᱮᱫᱼᱟ, ᱚᱱᱟ ᱠᱚᱜᱮ ᱡᱚᱛᱚ ᱛᱮᱦᱮᱧ ᱫᱚᱠᱚ ᱫᱮᱠᱷᱟᱣᱮᱫᱼᱟ᱾ ᱟᱹᱰᱤ ᱨᱟᱹᱥᱠᱟᱹ ᱜᱮ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱣᱟ ᱥᱤᱛᱩᱝ ᱨᱮ ᱟᱹᱰᱤ ᱠᱚᱴᱟ ᱜᱮ ᱥᱤᱛᱩᱝ ᱵᱩᱡᱷᱟᱹᱜ ᱠᱟᱱᱟ᱾ ᱴᱷᱤᱠ ᱜᱮᱭᱟ, ᱛᱟᱦᱚᱞᱮ ᱪᱚᱞᱚ ᱵᱷᱤᱛᱨᱤ ᱥᱮᱫᱟᱜ ᱵᱮᱥ ᱞᱮᱠᱟᱧ ᱫᱮᱠᱷᱟᱣ ᱵᱚᱱᱟ᱾ ᱱᱚᱜᱼᱚ ᱱᱚᱣᱟ ᱠᱚᱜᱮ ᱛᱮᱦᱮᱧ ᱫᱚ ᱦᱟᱸᱜ ᱠᱚ, ᱛᱮᱦᱮᱧ ᱟᱨ ᱜᱟᱯᱟ ᱠᱚ ᱫᱮᱠᱷᱟᱣᱟ᱾ ᱴᱷᱤᱠ ᱜᱮᱭᱟ, ᱪᱚᱞᱚ ᱛᱟᱦᱚᱞᱮ ᱱᱤᱛᱚᱜ ᱫᱚ ᱯᱳᱞ ᱢᱟᱴᱷ ᱥᱮᱱ ᱪᱟᱞᱟᱣ ᱦᱩᱭᱩᱜᱼᱟ, ᱚᱠᱚᱭ ᱠᱚ ᱢᱮᱱᱟᱜ ᱠᱚᱣᱟ ᱥᱮ ᱵᱟᱝ᱾ ᱩᱯᱟᱹᱞ ᱢᱟᱴᱷ ᱦᱮᱡ ᱟᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ ᱥᱟᱱᱟᱢ ᱜᱟᱛᱮ ᱠᱚ᱾ ᱴᱷᱤᱠ ᱜᱮᱭᱟ, ᱱᱤᱛᱚᱜ ᱫᱚ ᱱᱚᱣᱟ ᱤᱱᱰᱤᱡᱤᱱᱤᱭᱟᱥ ᱨᱮ ᱡᱟᱦᱟᱸ ᱩᱯᱟᱹᱞ ᱢᱟᱴᱷ ᱠᱚ ᱟᱹᱜᱩ ᱟᱠᱟᱫᱼᱟ, ᱩᱱᱤ ᱩᱯᱟᱹᱞ ᱢᱟᱴᱷ ᱨᱤᱱᱤᱡ ᱜᱚᱢᱠᱮ ᱥᱟᱞᱟᱜ ᱜᱮᱵᱚᱱ ᱧᱟᱯᱟᱢ ᱧᱚᱜᱚᱜᱼᱟ᱾ ᱴᱷᱤᱠ ᱜᱮᱭᱟ, ᱫᱚᱠᱟᱱ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱢᱟ ᱜᱚᱢᱠᱮ, ᱠᱤᱪᱷᱤ ᱤᱧ ᱨᱮᱱ ᱫᱚᱨᱥᱚᱠ ᱠᱚ ᱠᱟᱹᱴᱤᱡ ᱞᱟᱹᱭ ᱧᱚᱜ ᱟᱠᱚ ᱵᱤᱱ᱾ ᱟᱹᱵᱤᱱᱟᱜ ᱱᱚᱰᱮ ᱦᱤᱡᱩᱜ ᱵᱤᱱ, ᱱᱚᱣᱟ ᱵᱮᱠᱜᱨᱟᱣᱩᱱᱰ ᱨᱮ᱾ ᱟᱹᱵᱤᱱᱟᱜ ᱢᱟᱴᱷ ᱵᱤᱥᱚᱭ ᱛᱮ ᱠᱤᱪᱷᱤ ᱞᱟᱹᱭ ᱧᱚᱜ ᱟᱠᱚ ᱵᱤᱱ, ᱤᱧ ᱨᱮᱱ ᱫᱚᱨᱥᱚᱠ ᱠᱚ᱾ ᱱᱚᱣᱟ ᱫᱚ ᱩᱯᱟᱹᱞ ᱢᱟᱴᱷ ᱠᱟᱱ ᱛᱟᱵᱚᱱᱟ᱾ ᱟᱵᱚ ᱥᱟᱱᱛᱟᱲᱟᱜ ᱛᱤᱱᱟᱹᱜ ᱠᱚᱥᱴᱤᱭᱩᱢ ᱴᱨᱟᱰᱤᱥᱚᱱᱟᱞ ᱡᱷᱚᱛᱚ ᱜᱮ ᱧᱟᱢᱚᱜᱼᱟ ᱟᱹᱱᱤᱡ᱾ ᱠᱚᱲᱟ ᱢᱟᱱᱮ ᱦᱩᱰᱤᱧ ᱜᱤᱫᱽᱨᱟᱹ ᱴᱷᱮᱱ ᱠᱷᱚᱱᱟᱜ ᱟᱨᱟᱢᱵᱚ ᱠᱟᱛᱮᱫ ᱦᱟᱲᱟᱢ ᱫᱷᱟᱹᱨᱤᱡ ᱵᱟᱯᱞᱟ ᱠᱚᱨᱮᱱᱟᱜ ᱟᱨ ᱡᱷᱚᱛᱚ ᱜᱮ ᱴᱨᱟᱰᱤᱥᱚᱱᱟᱞ ᱣᱮᱭᱟᱨ ᱱᱚᱰᱮ ᱧᱟᱢᱚᱜᱼᱟ ᱟᱹᱱᱤᱡ᱾ ᱱᱚᱝᱠᱟ ᱠᱤ ᱣᱮᱥᱴ ᱠᱳᱴ, ᱡᱟᱠᱮᱴ ᱠᱚ, ᱠᱩᱲᱤ ᱜᱤᱫᱽᱨᱟᱹ ᱠᱚ ᱞᱟᱹᱜᱤᱫ ᱰᱨᱮᱥ ᱠᱚ, ᱚᱱᱠᱟ ᱜᱮ ᱡᱟᱵᱚᱛᱤᱭᱚ ᱡᱤᱱᱤᱥ ᱦᱚᱸ ᱧᱟᱢᱚᱜᱼᱟ᱾ ᱱᱚᱣᱟ ᱫᱚ ᱟᱫᱚ ᱜᱚᱢᱠᱮ, ᱱᱚᱣᱟ ᱫᱚ ᱚᱠᱟᱨᱮ ᱛᱟᱵᱤᱱ ᱥᱴᱚᱞ ᱫᱚ ᱢᱮᱱᱟᱜᱼᱟ? ᱱᱚᱣᱟ ᱫᱚ ᱟᱵᱚ ᱥᱴᱳᱨ ᱫᱚ ᱢᱮᱱᱟᱜ ᱟᱠᱟᱫᱼᱟ ᱯᱟᱞᱚᱵᱟᱬᱤ, ᱱᱚᱰᱮ ᱵᱟᱨᱤᱯᱟᱫᱟ, ᱯᱟᱞᱚᱵᱟᱬᱤ ᱵᱞᱚᱠ ᱪᱷᱚᱠᱚ ᱡᱟᱦᱟᱸ ᱵᱚᱱ ᱢᱮᱛᱟᱜ ᱠᱟᱱᱟ, ᱚᱸᱰᱮᱱᱟᱜ ᱢᱮᱱᱟᱜᱼᱟ᱾ ᱟᱨ ᱱᱚᱣᱟ ᱨᱮᱱᱟᱜ ᱟᱨ ᱢᱤᱫᱴᱮᱱ ᱚᱱᱞᱟᱭᱤᱱ ᱥᱚᱯᱤᱝ ᱯᱞᱟᱴᱯᱷᱚᱨᱢ ᱦᱚᱸᱭ ᱮᱢᱟᱵᱚᱱ ᱠᱟᱱᱟ, ᱡᱟᱦᱟᱸ ᱠᱤ ᱣᱮᱵᱥᱟᱭᱤᱴ ᱦᱩᱭᱩᱜ ᱠᱟᱱᱟ, ᱮᱯᱞᱤᱠᱮᱥᱚᱱ ᱫᱚ ᱵᱟᱝ ᱠᱟᱱᱟ, ᱣᱮᱵᱥᱟᱭᱤᱴ᱾ ᱜᱩᱜᱩᱞ ᱠᱨᱳᱢ ᱨᱮ ᱠᱷᱚᱱᱟᱜ ᱟᱹᱵᱤᱱ ᱵᱤᱱ ᱵᱷᱤᱡᱤᱴ ᱫᱟᱲᱮᱭᱟᱜᱼᱟ, www.upalmart.com᱾ ᱚᱱᱟᱨᱮ ᱢᱤᱫ ᱟᱵᱚ ᱛᱟᱦᱮᱱ ᱠᱟᱱᱟ all over India free shipping᱾ ᱟᱹᱵᱤᱱ ᱚᱲᱟᱜ ᱨᱮ ᱢᱟᱱᱮ ᱯᱷᱨᱤ ᱥᱤᱯᱤᱝ, ᱡᱟᱦᱟᱸ ᱠᱤ ᱥᱤᱯᱤᱝ ᱪᱟᱨᱡᱮᱥ ᱠᱚᱫᱚ ᱵᱟᱭ ᱯᱟᱲᱟᱜᱼᱟ, ᱡᱟᱦᱟᱸ ᱞᱩᱜᱽᱲᱤ ᱨᱮᱱᱟᱜ ᱫᱟᱢ ᱤᱱᱟᱹᱜᱮ ᱮᱢ ᱦᱩᱭ ᱟᱵᱤᱱᱟ᱾ ᱛᱟᱨᱯᱚᱨᱮ ᱠᱮᱥ ᱚᱱ ᱰᱮᱞᱤᱵᱷᱟᱨᱤ ᱚᱯᱥᱚᱱ ᱦᱚᱸ ᱢᱮᱱᱟᱜ ᱟᱠᱟᱫᱼᱟ᱾ ᱛᱤᱱ ᱥᱚᱢᱚᱭ ᱡᱤᱱᱤᱥ ᱵᱤᱱ ᱧᱟᱢᱟ, ᱩᱱ ᱥᱚᱢᱚᱭ ᱟᱹᱵᱤᱱ ᱯᱮᱢᱮᱱᱴ ᱟᱹᱵᱤᱱ᱾ ᱟᱪᱪᱷᱟ᱾ ᱚᱱᱟ ᱥᱟᱶᱛᱮ ᱯᱷᱟᱥᱴ ᱰᱮᱞᱤᱵᱷᱟᱨᱤ ᱚᱞ ᱳᱵᱷᱟᱨ ᱤᱱᱰᱤᱭᱟ ᱨᱮ ᱣᱤᱫᱤᱱ 4 ᱴᱩ 5 ᱰᱮᱡᱽ ᱵᱷᱤᱛᱤᱨ ᱨᱮ ᱟᱹᱵᱤᱱ ᱰᱮᱞᱤᱵᱷᱟᱨᱤ ᱦᱩᱭ ᱫᱟᱲᱮᱭᱟᱵᱤᱱᱟ, ᱚᱱᱟ ᱦᱚᱸ ᱦᱳᱢ ᱰᱮᱞᱤᱵᱷᱟᱨᱤ ᱚᱲᱟᱜ ᱨᱮᱠᱚ ᱥᱮᱴᱮᱨ ᱟᱵᱤᱱᱟ᱾ ᱱᱚᱜᱼᱚ ᱱᱚᱰᱮ ᱫᱚ ᱩᱯᱟᱹᱞ ᱢᱟᱴᱷ ᱨᱮᱱᱟᱜ ᱥᱟᱢᱟᱱ ᱠᱚᱠᱚ ᱟᱹᱜᱩ ᱟᱠᱟᱫᱼᱟ᱾ ᱡᱟᱦᱟᱸᱭ ᱠᱚ ᱡᱩᱫᱤ ᱵᱟᱨᱤᱯᱚᱫᱟ ᱵᱚᱱ ᱦᱤᱡᱩᱜᱼᱟ, ᱩᱯᱟᱹᱞ ᱢᱟᱴᱷ ᱨᱮ ᱠᱤᱨᱤᱧ ᱟᱛᱮ ᱵᱚ ᱤᱫᱤ ᱢᱟ᱾ ᱜᱮᱭᱟ ᱛᱟᱦᱚᱞᱮ᱾ ᱟᱨ ᱱᱚᱜᱼᱚ ᱱᱟ ᱵᱤᱞᱰᱤᱝ ᱨᱮᱜᱮ ᱦᱩᱭᱩᱜ ᱠᱟᱱᱟ᱾ ᱴᱷᱤᱠ ᱜᱮᱭᱟ, ᱪᱚᱞᱚ ᱵᱷᱤᱛᱨᱤ ᱥᱮᱱ ᱵᱚ ᱪᱟᱞᱟᱣ ᱞᱮᱱ ᱜᱮ, ᱚᱱᱟ ᱠᱚ ᱵᱮᱥ ᱞᱮᱠᱟᱧ ᱫᱮᱠᱷᱟᱣ ᱟᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱵᱟᱨᱤᱯᱟᱫᱟ Indigenous Short Film, Santali Short Film Festival᱾ ᱪᱚᱞᱚ ᱵᱷᱤᱛᱨᱤ ᱥᱮᱱ ᱵᱚᱱ ᱪᱟᱞᱟᱣ ᱞᱮᱱ ᱜᱮ᱾ ᱟᱨ ᱱᱚᱰᱮ ᱦᱚᱸ ᱥᱮᱞᱯᱷᱤ ᱫᱚᱠᱚ ᱤᱫᱤᱭᱮᱫ ᱜᱮᱭᱟ, ᱧᱮᱞ ᱫᱟᱲᱮᱭᱟᱜ ᱠᱟᱱ ᱜᱮᱭᱟ ᱞᱳᱜᱳ ᱠᱚ ᱱᱚᱣᱟ ᱫᱚ᱾ ᱴᱷᱤᱠ ᱜᱮᱭᱟ ᱛᱟᱦᱚᱞᱮ᱾ ᱵᱤᱯᱟᱫ ᱨᱮᱜᱮ ᱯᱳᱭᱞᱳ ᱮᱞᱵᱟᱢ, ᱤᱧᱟᱹᱜ ᱱᱚᱞᱮᱡᱽ ᱛᱮ ᱥᱟᱱᱛᱟᱲ ᱛᱮ ᱮᱞᱵᱟᱢ ᱵᱮᱱᱟᱣ᱾ ᱟᱫᱚ ᱪᱮᱫ ᱤᱧ ᱢᱮᱱᱟ, ᱚᱠᱟ ᱠᱷᱚᱱ ᱤᱧ ᱮᱦᱚᱵᱟ? ᱱᱚᱜᱼᱚᱭ ᱱᱤᱛᱚᱜ ᱫᱚ ᱠᱚᱲᱟ ᱠᱚ ᱫᱟᱠᱟ ᱠᱚ ᱡᱚᱢᱮᱫ ᱛᱟᱞᱮᱭᱟ᱾ ᱦᱳᱭ, ᱫᱟᱠᱟ ᱞᱮ ᱡᱚᱢᱮᱫᱼᱟ᱾ ᱟᱨ ᱵᱚᱱ ᱧᱮᱞ ᱫᱟᱲᱮᱭᱟᱜ ᱠᱟᱱ ᱜᱮᱭᱟ᱾ ᱫᱟᱠᱟ ᱞᱮ ᱡᱚᱢᱮᱫᱼᱟ ᱱᱤᱛᱚᱜ ᱫᱚ᱾ ᱫᱟᱠᱟ ᱡᱚᱢ ᱠᱚᱠᱚ ᱥᱟᱹᱛ ᱵᱟᱲᱟ ᱠᱮᱫ ᱛᱟᱞᱮᱭᱟ᱾ ᱡᱟᱦᱟᱸ ᱛᱤᱱᱟᱹᱜ ᱱᱚᱰᱮ ᱯᱳᱥᱴᱟᱨ ᱨᱮᱵᱚᱱ ᱧᱮᱞᱮᱫ ᱫᱚ, ᱡᱟᱦᱟᱸ ᱛᱤᱱᱟᱹᱜ ᱱᱚᱰᱮ ᱯᱳᱥᱴᱟᱨ ᱨᱮᱠᱚ ᱞᱟᱴᱷᱟ ᱟᱠᱟᱫ ᱫᱚ, ᱚᱱᱟ ᱫᱚ ᱛᱮᱦᱮᱧ ᱠᱚ ᱫᱮᱠᱷᱟᱣᱮᱫᱼᱟ᱾ ᱟᱨ ᱱᱚᱣᱟ ᱵᱷᱤᱛᱨᱤ ᱠᱷᱚᱱ ᱜᱮ ᱯᱨᱟᱭᱤᱡᱽ ᱮ ᱧᱟᱢᱟᱭ, ᱚᱠᱟ ᱥᱤᱞᱮᱠᱴᱚᱜ ᱠᱟᱱᱟ, ᱥᱟᱱᱟᱢ ᱠᱚᱜᱮ ᱵᱚᱱ ᱧᱮᱞ ᱢᱟ᱾ ᱱᱚᱣᱟ ᱫᱚ ᱡᱚᱛᱚ ᱥᱮᱨᱢᱟ ᱜᱮ ᱦᱩᱭᱩᱜ ᱠᱟᱱᱟ᱾ ᱱᱚᱣᱟ ᱫᱚ 5th Baripada National Indigenous Santal Short Film Festival᱾ ᱱᱚᱜᱼᱚᱭ ᱴᱷᱤᱠ ᱜᱮᱭᱟ, ᱛᱟᱦᱚᱞᱮ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱴᱷᱤᱠ ᱜᱮᱭᱟ ᱛᱟᱦᱚᱞᱮ ᱯᱷᱨᱮᱱᱰᱥ, ᱛᱮᱦᱮᱧᱟᱜ ᱱᱚᱣᱟ ᱵᱟᱨᱤᱯᱟᱫᱟ Indigenous Santal Short Film Festival ᱤᱧ ᱥᱟᱱᱟᱢ ᱠᱚᱧ ᱫᱮᱠᱷᱟᱣᱟᱫ ᱵᱚᱱᱟ᱾ ᱛᱮᱦᱮᱧ ᱦᱚᱸ ᱦᱩᱭᱩᱜ ᱠᱟᱱᱟ, ᱜᱟᱯᱟ ᱦᱚᱸ ᱦᱩᱭᱩᱜᱼᱟ ᱦᱟᱸᱜ᱾ ᱟᱨ ᱱᱚᱣᱟ ᱮᱯᱤᱥᱳᱰ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭᱟᱹᱧ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱛᱟᱦᱚᱞᱮ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ᱾ ᱟᱨ ᱟᱨᱦᱚᱸ ᱱᱚᱝᱠᱟᱱ ᱱᱟᱣᱟ ᱱᱟᱣᱟ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱢᱟ ᱛᱟᱦᱚᱞᱮ ᱥᱟᱱᱟᱢ ᱠᱚ ᱜᱚᱰ ᱡᱚᱦᱟᱨ᱾